ᱟᱞᱮ ᱞᱮ ᱥᱮᱴᱮᱨ ᱮᱱᱟ, ᱠᱤᱪᱷᱩ ᱜᱷᱟᱹᱲᱤᱡ ᱯᱚᱨᱮ ᱜᱮ ᱫᱟᱜ ᱠᱮᱜᱼᱟᱭ᱾ ᱚᱱᱟᱛᱮ ᱵᱟᱹᱧ ᱫᱮᱠᱷᱟᱣᱟᱫ ᱯᱮᱭᱟ, ᱟᱹᱲᱤᱥ ᱜᱤᱧ ᱵᱩᱡᱷᱟᱹᱣ ᱠᱮᱜᱼᱟ ᱤᱧ ᱦᱚᱸ ᱠᱮᱢᱮᱨᱟ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱢᱤᱫᱴᱤᱡ ᱡᱤᱱᱤᱥ ᱵᱚ ᱟᱱᱵᱚᱠᱥᱤᱝ ᱮᱜᱼᱟ, ᱱᱚᱜᱼᱚ ᱱᱚᱣᱟ ᱡᱤᱱᱤᱥ ᱱᱟᱦᱟᱜ᱾ ᱟᱨ ᱱᱚᱣᱟ ᱫᱚ ᱱᱟᱦᱟᱜ ᱵᱤᱴᱤ ᱵᱟᱠᱷᱨᱟ ᱠᱟᱱᱟ᱾ ᱵᱤᱴᱤ ᱫᱚ ᱱᱟᱦᱟᱜ ᱵᱟᱭ ᱵᱟᱰᱟᱭᱟ ᱱᱚᱣᱟ ᱫᱚ ᱪᱮᱫ ᱠᱟᱱᱟ᱾ ᱪᱮᱫ ᱠᱟᱱᱟ ᱵᱟᱰᱟᱭᱟᱢ? ᱪᱮᱫ ᱠᱟᱱᱟ ᱢᱟᱥᱮ ᱞᱟᱹᱭ ᱢᱮ? ᱴᱤᱵᱷᱤ᱾ ᱴᱤᱵᱷᱤ? ᱦᱳᱭ᱾ ᱴᱤᱵᱷᱤ ᱫᱚ ᱵᱟᱝ ᱠᱟᱱᱟ᱾ ᱪᱮᱫ ᱠᱟᱱᱟ ᱵᱟᱢ ᱴᱷᱤᱠᱟᱹ ᱟᱠᱟᱫ ᱪᱮ? ᱛᱚ ᱫᱮᱞᱟ, ᱚᱪᱚᱜ ᱢᱮ ᱛᱟᱵᱚᱱ᱾ ᱪᱟᱹᱠᱩ ᱟᱹᱜᱩᱭ ᱢᱮ᱾ ᱟᱨ ᱱᱚᱣᱟ ᱫᱚ ᱱᱟᱦᱟᱜ ᱟᱡ ᱠᱟᱠᱟ ᱜᱤᱯᱷᱴ ᱮ ᱮᱢ ᱟᱠᱟᱫᱮᱭᱟ, ᱵᱤᱴᱤ ᱟᱡ ᱠᱟᱠᱟ᱾ ᱟᱨ ᱨᱤᱭᱮᱠᱥᱚᱱ ᱱᱟᱦᱟᱜ ᱵᱚᱱ ᱧᱮᱞᱮᱫᱼᱟ ᱛᱟᱭ, ᱪᱮᱫ ᱞᱮᱠᱟ ᱨᱤᱭᱮᱠᱥᱚᱱᱚᱜ ᱠᱟᱱᱟ᱾ ᱟᱡ ᱫᱚ ᱵᱟᱭ ᱵᱟᱰᱟᱭᱟ, ᱟᱡ ᱫᱚ ᱢᱮᱱᱮᱫᱼᱟ ᱴᱤᱵᱷᱤ ᱠᱟᱱᱟ᱾ ᱵᱟᱭ ᱚᱰᱚᱠᱚᱜ ᱠᱟᱱᱟ᱾ ᱦᱮᱸ? ᱪᱮᱫ ᱠᱟᱱᱟ? ᱪᱮᱫ ᱠᱟᱱᱟ? ᱪᱤᱠᱟᱹᱭᱟᱠᱚ ᱱᱚᱣᱟ ᱫᱚ? ᱚᱞᱚᱜ ᱟᱠᱚ? ᱚᱠᱚᱭ ᱠᱤᱨᱤᱧ ᱟᱠᱟᱫ ᱢᱮᱭᱟ? ᱤᱧ ᱵᱟᱵᱟ᱾ ᱠᱟᱠᱟ ᱦᱮᱸ ᱪᱮ? ᱦᱳᱭ᱾ ᱦᱚᱯᱚᱱ ᱫᱚ ᱪᱮ? ᱟᱨ ᱪᱮᱫ ᱠᱟᱱᱟ ᱱᱚᱣᱟ? ᱱᱚᱣᱟ᱾ ᱦᱳᱭ᱾ ᱱᱚᱣᱟ ᱫᱚ ᱚᱞ ᱨᱮᱱᱟᱜ᱾ ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ᱾ ᱯᱩᱨᱟᱹ ᱦᱤᱨᱳ? ᱦᱳᱭ᱾ ᱯᱩᱨᱟᱹᱢ ᱚᱞᱚᱜᱼᱟ ᱛᱚᱵᱮ, ᱦᱮᱸ? ᱦᱳᱭ᱾ ᱟᱢ ᱴᱷᱤᱠᱟᱹ ᱞᱟᱜᱼᱟᱢ ᱛᱟᱦᱮᱸ ᱫᱚ? ᱦᱳᱭ᱾ ᱴᱷᱤᱠᱟᱹ ᱞᱟᱜᱼᱟᱢ? ᱦᱳᱭ᱾ ᱟᱢ ᱢᱟᱢ ᱢᱮᱱᱮᱫ ᱟᱢ ᱛᱟᱦᱮᱸᱫ ᱴᱤᱵᱷᱤ ᱠᱟᱱᱟ, ᱵᱟᱢ ᱴᱷᱤᱠᱟᱹ ᱞᱟᱜᱼᱟ ᱪᱮ? ᱟᱢ ᱫᱚ ᱵᱚᱠᱚᱧ ᱵᱮᱱᱟᱣ ᱧᱚᱜᱮᱫ ᱢᱮ ᱛᱟᱦᱮᱸᱫ᱾ ᱦᱮᱸ ᱪᱮ? ᱟᱨ ᱟᱭᱳ ᱛᱟᱠᱚ ᱵᱟᱹᱱᱩᱜ ᱠᱚᱫᱚ, ᱚᱠᱟ ᱥᱮᱫ ᱪᱚᱠᱚ ᱪᱟᱞᱟᱣ ᱠᱟᱱᱟ᱾ ᱟᱭᱳ ᱛᱟᱠᱚ ᱢᱟ ᱵᱟᱹᱱᱩᱜ ᱠᱚᱣᱟ, ᱚᱱᱟ ᱠᱷᱟᱹᱛᱤᱨ ᱟᱹᱞᱤᱧ ᱵᱟᱨ ᱦᱚᱲ ᱵᱷᱤᱛᱤᱨ ᱨᱮᱜᱮ ᱱᱟᱦᱟᱜ ᱞᱤᱧ ᱟᱱᱵᱚᱠᱥᱤᱝ ᱠᱮᱜᱼᱟ᱾ ᱟᱨ ᱱᱚᱰᱮ ᱫᱚ ᱯᱷᱳᱱ ᱠᱚᱫᱚ ᱟᱞᱚᱢ ᱫᱚᱦᱚᱭᱟ, ᱦᱳᱭ᱾ ᱪᱮᱫ ᱠᱚᱢ ᱫᱚᱦᱚᱭᱟ ᱫᱩᱥᱮ? ᱪᱮᱫ ᱞᱮᱠᱟᱢ ᱫᱚᱦᱚᱭᱟ? ᱟᱹᱜᱩ ᱧᱚᱜ ᱢᱮ ᱛᱟᱢ ᱵᱩᱦᱤ ᱠᱷᱟᱛᱟ ᱠᱚ᱾ ᱟᱨ ᱟᱹᱜᱩ ᱱᱟᱦᱟᱜ ᱮ ᱪᱟᱞᱟᱣ ᱠᱟᱱᱟ, ᱪᱮᱫ ᱞᱮᱠᱟᱭ ᱫᱚᱦᱚᱭᱟ ᱚᱱᱟ ᱵᱚᱱ ᱧᱮᱞᱮ ᱠᱟᱱᱟ ᱵᱚᱱ᱾ ᱚᱞ ᱧᱚᱜ ᱢᱮ ᱢᱟ, ᱚᱞ ᱧᱚᱜ ᱢᱮ᱾ ᱟᱨ ᱵᱟᱢ ᱚᱞ ᱟᱠᱟᱫ ᱠᱷᱟᱱ ᱟᱨ ᱦᱚᱲ ᱵᱚ ᱮᱢᱟ ᱠᱚᱣᱟ, ᱦᱳᱭ᱾ ᱦᱮᱸ? ᱪᱮᱫ ᱮᱢ ᱢᱮᱱᱮᱫᱼᱟ, ᱢᱮᱱ ᱢᱮ᱾ ᱵᱟᱢ ᱚᱞ ᱟᱠᱟᱫ ᱠᱷᱟᱱ? ᱥᱚᱠᱛᱚ ᱢᱮᱱ ᱢᱮ᱾ ᱵᱟᱢ ᱚᱞ ᱟᱠᱟᱫ ᱠᱷᱟᱱ, ᱦᱮᱸ ᱪᱮ? ᱮᱴᱟᱜ ᱠᱚᱵᱚ ᱮᱢᱟ ᱠᱚᱣᱟ, ᱵᱟᱹᱵᱩ, ᱮᱴᱟᱜ ᱠᱚ ᱜᱤᱫᱽᱨᱟᱹ ᱠᱚ, ᱵᱟᱹᱵᱩ ᱛᱟᱠᱚ ᱠᱚ, ᱪᱮ? ᱟᱨ ᱚᱞᱚᱜ ᱢᱮ ᱛᱚᱵᱮ, ᱦᱳᱭ᱾ ᱪᱮᱫ ᱞᱮᱠᱟᱢ ᱢᱮᱱᱟ? ᱮᱦᱚᱵ ᱢᱟᱥᱮ ᱢᱮᱱ ᱧᱚᱜ ᱢᱮ᱾ ᱥᱳᱢᱟᱞᱤ ᱥᱤᱭᱟ ᱢᱟᱨᱰᱤ᱾ ᱚ ᱦᱚᱸ᱾ ᱛᱮᱦᱮᱧᱟᱜ ᱵᱷᱤᱰᱤᱭᱳ ᱱᱚᱰᱮ ᱢᱩᱪᱟᱹᱫᱮᱜᱼᱟ ᱵᱚ᱾ ᱟᱨ ᱥᱟᱱᱟᱢ ᱠᱚᱜᱮ ᱥᱟᱹᱜᱩᱱ ᱡᱚᱦᱟᱨ᱾ ᱵᱟᱭ ᱵᱟᱭ᱾ ᱟᱨ ᱫᱷᱟᱣ ᱢᱮᱛᱟ ᱠᱚᱢ, ᱥᱟᱱᱟᱢ ᱠᱚᱜᱮ ᱥᱟᱹᱜᱩᱱ ᱡᱚᱦᱟᱨ, ᱵᱟᱭ ᱵᱟᱭ᱾ ᱥᱟᱱᱟᱢ ᱠᱚᱜᱮ ᱥᱟᱹᱜᱩᱱ ᱡᱚᱦᱟᱨ, ᱵᱟᱭ ᱵᱟᱭ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱱᱟᱦᱟᱜ ᱵᱚᱱ ᱦᱮᱡ ᱟᱠᱟᱱᱟ ᱨᱚᱛᱷᱚ ᱢᱮᱞᱟ᱾ ᱨᱚᱛᱷᱚ ᱢᱮᱞᱟ ᱢᱤᱱᱟ ᱵᱟᱡᱟᱨ ᱱᱟᱦᱟᱜ ᱵᱚᱱ ᱦᱮᱡ ᱟᱠᱟᱱᱟ ᱛᱮᱦᱮᱧ ᱫᱚ᱾ ᱟᱨ ᱪᱮᱫ ᱠᱚ ᱱᱟᱦᱟᱜ ᱠᱤᱨᱤᱧ ᱦᱩᱭᱩᱜ ᱠᱟᱱᱟ, ᱟᱞᱮ ᱱᱤᱱᱟᱹᱜ ᱦᱚᱲ ᱜᱮᱞᱮ ᱦᱮᱡ ᱟᱠᱟᱱᱟ ᱟᱨ ᱵᱤᱴᱤ ᱢᱤᱫ ᱜᱤᱫᱽᱨᱟᱹ᱾ ᱛᱚ ᱫᱮᱞᱟ ᱵᱚᱱ ᱧᱮᱞ ᱞᱮᱜᱮ ᱢᱟᱲᱟᱝ᱾ ᱟᱨ ᱢᱟᱲᱟᱝ ᱫᱷᱟᱣ ᱢᱟ ᱵᱟᱞᱮ ᱠᱤᱨᱤᱧ ᱞᱮᱜᱼᱟ, ᱱᱤᱭᱟᱹ ᱫᱷᱟᱣ ᱜᱮ ᱱᱟᱦᱟᱜ ᱚᱱᱟ ᱠᱷᱟᱹᱛᱤᱨ ᱠᱤᱨᱤᱧ ᱦᱮᱡ ᱦᱩᱭ ᱟᱠᱟᱱᱟ᱾ ᱛᱚ ᱧᱮᱞᱮᱫᱼᱟ ᱵᱚᱱ ᱪᱮᱫ ᱠᱚ ᱠᱤᱨᱤᱧ ᱦᱩᱭᱩᱜ ᱠᱟᱱᱟ᱾ ᱟᱨ ᱟᱯᱮ ᱵᱤᱴᱤ ᱞᱟᱹᱜᱤᱫ ᱟᱹᱨᱥᱤ ᱞᱮ ᱵᱟᱪᱷᱟᱣᱮᱫᱼᱟ ᱱᱚᱜᱼᱚᱭ ᱛᱚᱨᱟ᱾ ᱡᱟᱹᱯᱤᱫᱟᱭ ᱵᱮᱸᱜᱮᱫᱟᱭ, ᱡᱟᱹᱯᱤᱫᱟᱭ ᱵᱮᱸᱜᱮᱫᱟᱭ᱾ ᱦᱟᱹᱱᱤ ᱡᱟᱹᱯᱤᱫ ᱠᱮᱜᱼᱟᱭ, ᱡᱟᱹᱯᱤᱫ ᱠᱮᱜᱼᱟᱭ, ᱵᱮᱸᱜᱮᱫ ᱠᱮᱜᱼᱟᱭ, ᱡᱟᱹᱯᱤᱫ ᱠᱮᱜᱼᱟᱭ, ᱵᱮᱸᱜᱮᱫ ᱠᱮᱜᱼᱟᱭ᱾ ᱟᱪᱪᱷᱟ ᱢᱟ, ᱪᱮᱫ ᱞᱮᱠᱟ ᱦᱟᱹᱱᱤ ᱵᱮᱸᱜᱮᱫ ᱟᱠᱟᱫᱼᱟᱭ ᱡᱮ? ᱦᱟᱹᱱᱤ ᱡᱟᱹᱯᱤᱫ ᱠᱮᱜᱼᱟᱭ, ᱟᱨᱦᱚᱸ ᱵᱮᱸᱜᱮᱫ ᱠᱮᱜᱼᱟᱭ᱾ ᱚᱠᱟ ᱵᱚᱱ ᱤᱫᱤᱭᱟ? ᱵᱟᱪᱷᱟᱣ ᱵᱟᱭ ᱧᱟᱢ ᱫᱟᱲᱮᱭᱟᱜ ᱠᱟᱱᱟ᱾ ᱱᱩᱭ᱾ ᱟᱨ ᱫᱟᱜ ᱠᱮᱫ ᱫᱚ ᱵᱟᱞᱮ ᱠᱤᱨᱤᱧ ᱫᱟᱲᱮᱭᱟᱫᱟ ᱠᱤᱨᱤᱧ ᱦᱚᱸ᱾ ᱧᱮᱞᱮᱫᱼᱟ ᱵᱚᱱ ᱱᱟᱦᱟᱜ ᱪᱮᱫ ᱞᱮᱠᱟ ᱥᱤᱱᱚᱜ ᱠᱟᱱ ᱛᱟᱢᱟ, ᱟᱹᱰᱤ ᱥᱚᱠᱛᱚᱭ ᱫᱟᱜᱮᱜᱼᱟ᱾ ᱟᱹᱰᱤ ᱡᱳᱨ ᱜᱮ ᱧᱩᱨ ᱜᱚᱫ ᱠᱮᱜᱼᱟ ᱛᱚ, ᱚᱱᱟᱛᱮ ᱱᱟᱦᱟᱜ ᱱᱚᱜᱼᱚ ᱱᱚᱝᱠᱟ ᱩᱢᱩᱞ ᱵᱟᱲᱟ ᱧᱚᱜ ᱦᱩᱭ ᱠᱟᱱᱟ᱾ ᱟᱨ ᱩᱱᱠᱤᱱ ᱫᱟᱜ ᱨᱮᱠᱤᱱ ᱚᱰᱚᱠᱮᱱᱟ᱾ ᱚᱠᱟ ᱥᱮᱫ ᱪᱚ ᱱᱟᱦᱟᱜ ᱤᱫᱤᱭ ᱠᱟᱱ᱾ 175 ଟଙ୍କା। ଷ୍ଟିଲ୍ ଗ୍ଲାସ୍ ଚାରୋଟି ମାତ୍ର 150 ଟଙ୍କା। ᱚᱠᱚᱭ ᱦᱤᱨᱳ ᱠᱚ ᱧᱮᱞᱚᱜ ᱠᱟᱱᱟ? ᱱᱩᱠᱩ ᱥᱮ ᱟᱨ ᱢᱤᱫᱴᱤᱡ ᱢᱟᱥᱮ ᱩᱱᱠᱩ ᱫᱮᱠᱷᱟᱣ ᱠᱚᱢ᱾ ᱟᱨ ᱢᱤᱫᱴᱤᱡ ᱫᱚ ᱱᱩᱠᱩ᱾ ᱱᱚᱰᱮ ᱠᱷᱚᱱ ᱱᱚᱛᱮ᱾ ᱟᱨ ᱱᱩᱠᱩ᱾ ᱟᱴᱴᱤ ᱨᱮᱠᱷᱟᱱ 100 ᱴᱟᱠᱟ ᱟᱨ ᱪᱟᱨᱴᱤ ᱨᱮᱠᱷᱟᱱ 60 ᱴᱟᱠᱟ᱾ ᱫᱟᱜᱮᱫ ᱫᱚ ᱚᱱᱟᱛᱮ ᱢᱚᱡᱟ ᱵᱟᱭ ᱢᱚᱡᱟᱜ ᱠᱟᱱᱟ ᱫᱟᱬᱟ ᱦᱚᱸ᱾ ᱟᱯᱮ ᱵᱟᱪᱷᱟᱣᱮᱫᱼᱟ ᱛᱟᱵᱚᱱ᱾ ᱢᱟ ᱵᱟᱪᱷᱟᱣ ᱢᱮ᱾ ᱵᱟᱪᱷᱟᱣ ᱢᱮ, ᱵᱟᱪᱷᱟᱣ ᱢᱮ᱾ ᱦᱮᱸ, ᱚᱱᱮ ᱚᱱᱠᱟᱱᱟᱜ ᱮ ᱧᱟᱢ ᱚᱰᱚᱠ ᱠᱮᱜᱼᱟ᱾ ᱫᱟᱜ ᱠᱮᱫ ᱫᱚ ᱚᱱᱟᱛᱮ ᱩᱱᱟᱹᱜ ᱫᱟᱬᱟ ᱵᱟᱭ ᱢᱚᱡᱟ ᱞᱮᱱᱟ᱾ ᱮᱱ ᱨᱮᱦᱚᱸ ᱫᱟᱜ ᱛᱷᱤᱨ ᱵᱟᱲᱟ ᱠᱟᱛᱮ ᱱᱟᱦᱟᱜ ᱵᱚᱱ ᱫᱟᱬᱟ ᱵᱟᱲᱟ ᱧᱚᱜᱮᱜᱼᱟ ᱱᱤᱛᱚᱜ ᱫᱚ᱾ ᱚᱱᱠᱟ ᱢᱟ ᱱᱚᱜᱼᱚ ᱱᱚᱝᱠᱟ ᱰᱷᱤᱞᱣᱟᱹᱝ ᱠᱚᱢᱟ ᱠᱚ ᱚᱪᱚᱜ ᱤᱫᱤᱭᱮᱜᱼᱟ, ᱰᱷᱤᱞᱣᱟᱹᱝ ᱠᱚ, ᱟᱨ ᱱᱚᱜᱼᱚ ᱱᱟ ᱯᱟᱥᱴᱟ ᱨᱮ ᱢᱮᱡᱤᱠ ᱞᱮᱠᱟᱱᱟᱜ ᱛᱟᱦᱮᱸ ᱞᱮᱱᱟ, ᱚᱱᱟ ᱦᱚᱸᱠᱚ ᱚᱪᱚᱜ ᱤᱫᱤ ᱠᱮᱜᱼᱟ᱾ ᱟᱨ ᱫᱮᱠᱷᱟ, ᱱᱚᱜᱼᱚ ᱱᱚᱣᱟ ᱠᱚᱨᱮ ᱵᱚᱱ ᱫᱮᱡᱚᱜᱼᱟ᱾ ᱟᱨ ᱱᱩᱭ ᱜᱮᱡᱽᱨᱟ, ᱮ ᱜᱮᱡᱽᱨᱟ, ᱱᱟᱛᱮ ᱵᱟᱹᱵᱩ ᱠᱚᱭᱚᱜ ᱧᱚᱜ ᱢᱮ, ᱱᱚᱛᱮ ᱵᱟᱭ ᱵᱟᱭ ᱧᱚᱜ ᱢᱮ᱾ ᱪᱮᱞᱮ? ᱧᱮᱞ ᱢᱮ, ᱵᱟᱭ ᱵᱟᱭ᱾ ᱪᱮᱫ ᱧᱩᱛᱩᱢ ᱛᱟᱢ ᱞᱟᱹᱭ ᱧᱚᱜ ᱢᱮ᱾ ᱯᱨᱤᱱᱥ᱾ ᱚᱠᱟᱨᱮ ᱚᱲᱟᱜ ᱛᱟᱯᱮ? ᱯᱮᱴᱨᱳᱞ ᱯᱟᱢᱯ ᱥᱩᱨ ᱨᱮ᱾ ᱞᱟᱹᱭ ᱧᱚᱜ ᱢᱮ, ᱚᱠᱟᱨᱮ? ᱵᱤᱸᱡᱷᱩᱣᱟᱹ᱾ ᱟᱪᱪᱷᱟ, ᱴᱷᱤᱠ ᱜᱮᱭᱟ ᱛᱚᱵᱮ᱾ ᱟᱨ ᱫᱮᱞᱟ ᱵᱚᱱ ᱛᱚᱵᱮ ᱧᱮᱞ ᱞᱮᱜᱮ ᱵᱚᱱ ᱟᱨᱦᱚᱸ᱾ ᱮᱠᱷᱮᱱ ᱠᱟᱴ ᱨᱮᱱᱟᱜ ᱠᱟᱱᱟ ᱱᱚᱰᱮ ᱫᱚ᱾ ᱮᱠᱷᱮᱱ ᱱᱚᱰᱮ ᱫᱚ ᱠᱟᱴ ᱨᱮᱱᱟᱜ ᱜᱮ᱾ ᱛᱚ ᱱᱚᱰᱮ ᱱᱟᱦᱟᱜ ᱦᱚᱯᱚᱱ ᱟᱭᱳ ᱛᱟᱠᱚ ᱚᱲᱟᱜ ᱵᱚᱱ ᱵᱚᱞᱚ ᱛᱚᱨᱟ ᱟᱠᱟᱱᱟ᱾ ᱟᱨ ᱱᱩᱭ ᱛᱚᱨᱟ ᱢᱤᱫᱴᱤᱡ ᱵᱟᱹᱵᱩ ᱠᱚᱲᱟ ᱟᱨ ᱟᱭᱳ ᱛᱟᱹᱠᱤᱱ ᱠᱤᱱ ᱫᱩᱲᱩᱵ ᱟᱠᱟᱱᱟ, ᱟᱭᱳ ᱩᱱᱤ ᱫᱩᱲᱩᱵ ᱟᱠᱟᱱᱟ, ᱵᱤᱴᱤ ᱦᱚᱸ, ᱟᱨ ᱱᱩᱭ ᱛᱚᱨᱟ ᱵᱟᱹᱦᱩ᱾ ᱟᱨ ᱱᱚᱰᱮ ᱠᱷᱚᱱ ᱦᱚᱸ ᱱᱤᱛᱚᱜ ᱚᱰᱚᱠ ᱦᱩᱭᱩᱜᱼᱟ᱾ ᱟᱨ ᱚᱱᱮ ᱚᱱᱠᱟ ᱢᱤᱱᱟ ᱵᱟᱡᱟᱨ ᱨᱮ ᱩᱱᱟᱹᱜ ᱵᱟᱭ ᱢᱚᱡᱟ ᱞᱮᱱᱟ᱾ ᱢᱟᱱᱮ ᱫᱟᱜ ᱠᱮᱜᱼᱟᱭ ᱛᱚ, ᱮᱱᱠᱷᱟᱱ ᱟᱞᱮ ᱞᱮ ᱥᱮᱴᱮᱨ ᱮᱱᱟ, ᱠᱤᱪᱷᱩ ᱦᱚᱭᱛᱳ ᱯᱚᱨᱮ ᱜᱮ ᱫᱟᱜ ᱠᱮᱜᱼᱟᱭ᱾ ᱚᱱᱟᱛᱮ ᱵᱟᱹᱧ ᱫᱮᱠᱷᱟᱣᱟᱫ ᱯᱮᱭᱟ, ᱟᱹᱲᱤᱥ ᱜᱤᱧ ᱵᱩᱡᱷᱟᱹᱣ ᱠᱮᱜᱼᱟ ᱤᱧᱦᱚᱸ ᱠᱮᱢᱮᱨᱟ, ᱢᱚᱡᱟ ᱵᱟᱹᱧ ᱵᱩᱡᱷᱟᱹᱣ ᱞᱮᱜᱼᱟ᱾ ᱚᱱᱟᱛᱮ ᱵᱟᱹᱧ ᱫᱮᱠᱷᱟᱣᱟᱫ ᱯᱮᱭᱟ, ᱟᱨ ᱡᱟᱦᱟᱸ ᱛᱤᱱᱟᱹᱜ ᱤᱧ ᱫᱮᱠᱷᱟᱣᱟᱫ ᱯᱮᱭᱟ ᱤᱱᱟᱹ ᱠᱚᱛᱮ ᱜᱮ ᱛᱟᱵᱚᱱ ᱱᱤᱭᱟᱹ ᱫᱷᱟᱣ ᱫᱚ᱾ ᱟᱨ ᱱᱟᱦᱟᱜ ᱚᱱᱠᱟ ᱜᱮ ᱦᱤᱡᱩᱜ ᱟᱵᱚᱱ᱾ ᱟᱨ ᱱᱤᱛᱚᱜ ᱫᱚ ᱱᱟᱦᱟᱜ ᱠᱚ ᱪᱟᱵᱟᱭᱮᱜᱼᱟ, ᱜᱟᱯᱟ ᱢᱮᱭᱟᱝ ᱥᱮᱫ ᱨᱮᱜᱮ ᱱᱟᱦᱟᱜ ᱨᱟᱠᱟᱵ ᱤᱫᱤᱭᱮᱜᱼᱟ ᱠᱚ ᱚᱱᱟ ᱢᱮᱞᱟ, ᱵᱟᱨᱚ ᱢᱟᱹᱛᱞᱟᱹ ᱠᱚᱫᱚ ᱱᱟᱦᱟᱜ ᱠᱚ ᱨᱟᱠᱟᱵ ᱤᱫᱤᱭᱮᱜᱼᱟ᱾ ᱟᱨ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱱᱤᱛᱚᱜ ᱟᱞᱮ ᱦᱚᱸ ᱚᱲᱟᱜ ᱥᱮᱫ ᱞᱮ ᱨᱩᱣᱟᱹᱲᱟ᱾ ᱟᱨ ᱚᱱᱟ ᱫᱚ ᱱᱟᱦᱟᱜ ᱦᱚᱯᱚᱱ ᱟᱭᱳ ᱛᱟᱠᱚ ᱚᱲᱟᱜ ᱠᱟᱱᱟ᱾ ᱟᱨ ᱦᱟᱱᱟ ᱯᱟᱥᱴᱟ ᱨᱮᱫᱚ ᱟᱞᱮ ᱵᱟᱠᱷᱨᱟ ᱢᱮᱱᱟᱜᱼᱟ᱾ ᱛᱚ ᱚᱱᱟ ᱫᱚ ᱱᱟᱦᱟᱜ ᱫᱤᱱ ᱵᱮᱲᱟ ᱵᱚᱱ ᱧᱮᱞᱟ᱾ ᱟᱨ ᱵᱷᱟᱲᱟ ᱠᱚ ᱢᱮᱱᱟᱜ ᱠᱚᱫᱚ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱚ ᱟᱨᱦᱚᱸ ᱱᱟᱦᱟᱜ ᱚᱱᱠᱟ ᱜᱮ ᱞᱟᱹᱭ ᱧᱚᱜ ᱟᱯᱮ ᱠᱟᱹᱱᱟᱹᱧ, ᱜᱟᱯᱟ ᱱᱟᱦᱟᱜ ᱯᱟᱞᱮ ᱫᱚ ᱟᱨ ᱢᱤᱫᱴᱟᱝ ᱟᱹᱛᱩ ᱵᱚᱱ ᱪᱟᱞᱟᱜ ᱠᱟᱱᱟ᱾ ᱛᱚ ᱚᱱᱟ ᱫᱚ ᱱᱟᱦᱟᱜ ᱵᱞᱚᱜ ᱨᱮᱜᱮᱧ ᱞᱟᱹᱭ ᱟᱵᱚᱱᱟ ᱚᱠᱟ ᱟᱹᱛᱩ ᱵᱚᱱ ᱪᱟᱞᱟᱜ ᱠᱟᱱᱟ᱾ ᱛᱚ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾ ᱢᱟ ᱢᱟᱹᱭ ᱡᱚᱦᱟᱨ ᱧᱚᱜ ᱢᱮ᱾ ᱱᱚᱝᱠᱟ ᱢᱮᱱ ᱢᱮ, ᱡᱚᱦᱟᱨ ᱜᱮ᱾